ᱮ ᱨᱟᱡᱟ, ᱟᱢ ᱠᱟᱠᱟᱢ ᱧᱮᱞ ᱠᱟᱫᱮᱭᱟ? ᱦᱮᱸ᱾ ᱚᱠᱟᱭᱮᱱᱟᱭ? ᱩᱱᱤ ᱥᱮ ᱢᱤᱫᱴᱮᱡ ᱠᱩᱲᱤ ᱥᱟᱞᱟᱜ ᱦᱟᱱᱛᱮ ᱪᱟᱞᱟᱣ ᱮᱱᱟᱭ᱾ ᱢᱤᱫᱴᱤᱡ ᱠᱩᱲᱤ ᱥᱟᱞᱟᱜ ᱚᱠᱟ ᱥᱮᱱ? ᱦᱟᱱᱛᱮ᱾ ᱚᱱᱛᱮ? ᱦᱮᱸ᱾ ᱮ ᱠᱟᱞᱟ᱾ ᱦᱮᱸ᱾ ᱡᱟᱹᱥᱛᱤ ᱥᱟᱺᱜᱤᱧ ᱫᱚ ᱵᱟᱵᱚᱱ ᱥᱮᱱᱚᱜᱼᱟ᱾ ᱵᱟᱵᱚ ᱪᱟᱞᱟᱜᱼᱟ᱾ ᱱᱚᱛᱮ ᱨᱮᱜᱮ ᱵᱚᱱ ᱪᱷᱤᱸᱰᱟᱹᱣ ᱜᱚᱫ ᱪᱷᱤᱸᱰᱟᱹᱣ ᱜᱤᱰᱤ ᱠᱟᱜᱼᱟ᱾ ᱟᱪᱪᱷᱟ ᱥᱟᱸᱜᱟᱛ, ᱞᱟᱹᱭ ᱵᱮᱱ ᱥᱮ, ᱱᱚᱛᱮ ᱫᱚ ᱚᱠᱟ ᱛᱮᱵᱮᱱ ᱟᱹᱜᱩ ᱟᱠᱟᱫᱤᱧᱟ? ᱚᱠᱟ ᱛᱮᱞᱟᱝ ᱟᱹᱜᱩ ᱠᱟᱫᱮᱭᱟ, ᱚᱱᱟ ᱠᱩᱞᱤ ᱠᱟᱱᱟ᱾ ᱭᱟ, ᱠᱟᱞᱟ ᱵᱟᱭ ᱵᱩᱡᱷᱟᱹᱣ ᱫᱟᱲᱮᱭᱟᱜ ᱠᱟᱱᱟ, ᱥᱟᱸᱜᱟᱛ ᱠᱩᱲᱤ ᱢᱟ ᱚᱠᱟ ᱛᱮᱞᱟᱝ ᱟᱹᱜᱩ ᱠᱮᱫᱮᱭᱟ᱾ ᱜᱩᱰ ᱜᱩᱰ ᱥᱟᱸᱜᱟᱛ ᱴᱟᱢᱟᱠ ᱥᱟᱰᱮ ᱠᱟᱱ᱾ ᱦᱳᱭ᱾ ᱜᱩᱰ ᱜᱩᱰ ᱴᱟᱢᱟᱠ ᱥᱟᱰᱮ ᱠᱟᱱ, ᱟᱨ ᱫᱷᱤᱛᱤᱝ ᱛᱟᱝ ᱫᱟᱜ ᱛᱤᱢᱤᱛᱟᱝ ᱛᱟᱝ ᱛᱟᱝ ᱛᱩᱢᱫᱟᱜ ᱥᱟᱰᱮ ᱠᱟᱱ᱾ ᱨᱟᱜᱟᱲ ᱨᱟᱜᱟᱲ ᱨᱟᱜ ᱴᱟᱜ ᱨᱟᱜᱟᱢ ᱴᱟᱜ᱾ ᱪᱮᱫ ᱪᱚᱲᱪᱩᱲᱤ ᱥᱟᱰᱮ ᱠᱟᱱ? ᱪᱚᱲᱪᱩᱲᱤ ᱥᱟᱰᱮ ᱠᱟᱱ᱾ ᱴᱷᱟᱭᱟᱝ ᱴᱟᱝ ᱴᱷᱟᱭᱟᱝ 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 ᱴᱷᱟᱭᱟᱝ᱾ ᱪᱮᱫ ᱥᱟᱰᱮ ᱠᱟᱱ? ᱜᱷᱩᱲᱤ, ᱜᱷᱩᱲᱤ᱾ ᱜᱷᱩᱲᱤ ᱥᱟᱰᱮ ᱜᱷᱩᱲᱤ ᱠᱟᱱᱟ᱾ ᱥᱟᱰᱮ ᱠᱟᱱᱟ᱾ ᱵᱩᱡᱷᱟᱹᱣ ᱥᱟᱸᱜᱟᱛ? ᱦᱳᱭ᱾ ᱚᱱᱟ ᱥᱟᱰᱮ ᱛᱩᱞᱩᱡ ᱚᱸᱰᱮ ᱠᱷᱚᱡ ᱟᱹᱞᱤᱧ ᱞᱤᱧ ᱡᱚᱠᱷᱚᱱ ᱞᱤᱧ ᱵᱟᱜᱟᱣ ᱟᱹᱜᱩ ᱠᱟᱜ ᱢᱮᱭᱟ, ᱛᱚᱵᱮ ᱵᱷᱟᱹᱵᱤ ᱢᱮ ᱚᱱᱟ ᱵᱷᱤᱛᱤᱨ ᱨᱮ ᱡᱟᱦᱟᱱᱟᱜ ᱜᱮ ᱛᱟᱦᱮᱱᱟ᱾ ᱛᱟᱦᱮᱱᱟ ᱥᱮ ᱟᱫᱚ? ᱛᱚᱵᱮ ᱫᱚ ᱪᱮᱫ ᱢᱮᱱᱟᱜᱼᱟ ᱚᱱᱟᱴᱟᱜ ᱞᱟᱹᱭᱟᱹᱧ ᱵᱤᱱ᱾ ᱢᱳᱵᱟᱭᱤᱞ ᱱᱚᱢᱵᱚᱨ ᱱᱩᱭ ᱢᱚᱬᱮ ᱫᱷᱟᱣ ᱮ ᱠᱚᱭ ᱠᱮᱫ ᱢᱮᱭᱟᱭ, 10ᱴᱤ ᱱᱚᱢᱵᱚᱨ ᱠᱷᱚᱡ ᱢᱤᱫᱴᱟᱝ ᱦᱚᱸ ᱵᱟᱢ ᱮᱢᱟ ᱫᱮᱭᱟ᱾ ᱵᱟᱢ ᱟᱸᱡᱚᱢ ᱧᱟᱢ ᱞᱮᱜᱼᱟ ᱥᱮ ᱪᱮᱫ ᱮᱴᱠᱮᱴᱚᱬᱮ? ᱞᱟᱹᱭᱟᱭ ᱢᱮᱥᱮ᱾ ᱯᱮ ᱯᱩᱱ ᱫᱮᱠᱷᱟ ᱱᱩᱭ I love you ᱢᱮᱛᱟᱫ ᱢᱮᱭᱟ, ᱢᱤᱫ ᱫᱷᱟᱣ ᱜᱟᱱ ᱦᱚᱸᱛᱚ ᱵᱟᱢ ᱟᱸᱡᱚᱢ ᱧᱟᱢ ᱞᱮᱜᱼᱟ ᱚᱱᱟ ᱥᱟᱰᱮ ᱟᱠᱷᱲᱟ ᱨᱮᱢᱟ᱾ ᱥᱟᱸᱜᱟᱛ, ᱱᱚᱜᱼᱚᱭ ᱡᱮ ᱱᱤᱛᱚᱜ ᱚᱱᱟ ᱮᱠᱥᱱᱟ ᱛᱮᱵᱤᱱ ᱞᱟᱹᱭ ᱠᱮᱜᱼᱟ, ᱚᱱᱮ ᱚᱱᱟ ᱯᱨᱚᱵᱞᱮᱢ ᱠᱟᱛᱮ ᱜᱮ ᱛᱚ ᱵᱟᱹᱧ ᱟᱸᱡᱚᱢ ᱧᱟᱢ ᱞᱮᱜᱼᱟ᱾ ᱚᱱᱟ ᱠᱷᱟᱹᱛᱤᱨ ᱜᱮᱛᱚ᱾ ᱚᱱᱟ ᱜᱮ ᱥᱟᱸᱜᱟᱛ, ᱚᱱᱟ ᱥᱟᱰᱮ ᱠᱟᱱ ᱠᱷᱟᱹᱛᱤᱨ ᱱᱚᱣᱟ ᱱᱤᱪᱚᱞ ᱡᱟᱭᱜᱟ ᱛᱮᱫᱚᱞᱤᱧ ᱟᱹᱜᱩ ᱠᱮᱫ ᱟᱹᱜᱩ ᱠᱟᱜ ᱢᱮᱭᱟ᱾ ᱦᱩᱭᱱᱟ ᱥᱮ? ᱦᱳᱭ, ᱦᱳᱭ᱾ ᱟᱫᱚ, ᱮ ᱠᱟᱞᱟ᱾ ᱟᱢ ᱫᱚ ᱵᱩᱡᱷᱟᱹᱣ, ᱚᱠᱚᱭ ᱠᱚᱠᱚ ᱦᱤᱡᱩᱜ ᱠᱟᱱᱟ ᱠᱟᱹᱴᱤᱡ ᱧᱮᱞ ᱠᱚ ᱛᱟᱞᱟᱝ ᱢᱮ, ᱱᱚᱸᱰᱮ ᱜᱮ ᱛᱤᱸᱜᱩ ᱠᱚᱜ ᱢᱮ᱾ ᱦᱮᱸ᱾ ᱟᱹᱞᱤᱧ ᱚᱱᱟ ᱞᱟᱛᱟᱨ ᱥᱮᱫ ᱞᱤᱧ ᱟᱬᱜᱚᱱ ᱠᱟᱱᱟ᱾ ᱦᱮᱸ᱾ ᱟᱭ ᱞᱟᱵᱷ ᱭᱩ ᱠᱚ ᱤᱭᱟᱹ ᱠᱚ ᱡᱷᱚᱛᱚᱧ ᱞᱟᱹᱭᱟ᱾ ᱡᱷᱚᱛᱚ ᱞᱟᱹᱭᱟ᱾ ᱟᱨ ᱢᱤᱫ ᱠᱟᱛᱷᱟ, ᱟᱨ ᱢᱤᱫ ᱠᱟᱛᱷᱟ, ᱤᱧᱟᱹᱜ ᱥᱤᱠᱨᱮᱴ᱾ ᱥᱤᱜᱟᱨᱮᱴ ᱵᱟᱹᱧ ᱞᱟᱹᱭᱟ᱾ ᱛᱚ ᱵᱤᱲᱤ ᱛᱮᱫ ᱨᱮᱦᱚᱸᱧ ᱞᱟᱹᱭᱟ᱾ ᱡᱟᱦᱟᱱᱟᱜ ᱮᱢ ᱡᱚᱢᱟ᱾ ᱦᱮᱸ, ᱦᱮᱸ, ᱴᱷᱤᱠ ᱜᱮᱭᱟ᱾ ᱦᱮᱸ, ᱦᱮᱸ, ᱦᱮᱸ᱾ ᱮ ᱥᱟᱸᱜᱟᱛ, ᱛᱤᱨᱮ ᱦᱟᱸᱜ ᱯᱮ ᱨᱩᱣᱟᱹᱲ ᱛᱮ ᱟᱯᱮ ᱫᱚ? ᱟᱞᱮ ᱫᱚ ᱞᱚᱜᱚᱱ ᱜᱮᱞᱮ ᱨᱩᱣᱟᱹᱲᱟ, ᱵᱟᱹᱨᱭᱟᱹᱛ ᱜᱟᱹᱰᱤ ᱠᱚᱦᱚᱸ ᱥᱟᱯᱲᱟᱣ ᱨᱮᱠᱚ ᱫᱚᱦᱚ ᱥᱟᱯᱲᱟᱣ, ᱦᱮᱸ᱾ ᱦᱳᱭ᱾ ᱦᱳᱭ, ᱩᱱᱟᱹᱜ ᱞᱚᱜᱚᱱ ᱢᱟ ᱵᱟᱝᱟ, ᱱᱤᱦᱟᱹᱛ ᱟᱹᱭᱩᱵ ᱱᱟᱥᱮ ᱱᱟᱥᱮ᱾ ᱱᱟᱥᱮ ᱱᱟᱥᱮ ᱤᱱᱠᱟᱹ ᱛᱟᱨᱟᱥᱤᱧ ᱟᱹᱭᱩᱵ ᱯᱟᱭᱟᱢ ᱥᱮ ᱵᱟᱝ? ᱴᱷᱤᱠ ᱜᱮᱭᱟ, ᱵᱟᱠᱷᱟᱡ ᱞᱤᱧ ᱤᱫᱤ ᱦᱚᱴᱚ ᱠᱟᱢᱟ᱾ ᱦᱮᱸ, ᱢᱚᱴᱚᱨ ᱥᱟᱭᱠᱮᱞ ᱦᱮᱱᱟᱜᱼᱟ, ᱢᱚᱴᱚᱨ ᱥᱟᱭᱠᱮᱞ᱾ ᱦᱳᱭ, ᱥᱟᱭᱠᱮᱞ, ᱚᱱᱟ ᱥᱟᱭᱠᱮᱞ ᱨᱮᱱᱟᱜ ᱫᱟᱫᱟ ᱛᱮᱫ ᱢᱚᱴᱚᱨ ᱥᱟᱭᱠᱮᱞ᱾ ᱢᱟ, ᱦᱮᱸ, ᱴᱷᱤᱠ ᱜᱮᱭᱟ, ᱦᱮᱸ᱾ ᱦᱮᱸ, ᱫᱩ᱾ ᱫᱮᱞᱟ, ᱥᱟᱸᱜᱟᱛ, ᱨᱚᱯᱚᱲ ᱦᱮᱱᱟᱜ᱾ ᱱᱚᱛᱮ, ᱱᱚᱛᱮ ᱦᱤᱡᱩᱜ᱾ ᱫᱩ, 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 ᱫᱩ᱾ ᱮᱱᱟ ᱱᱩᱭ ᱫᱚ ᱚᱠᱚᱭ? ᱡᱟᱸᱜᱟ ᱛᱮ ᱧᱮᱞᱚᱜ ᱠᱟᱱ ᱛᱟᱭᱟ, ᱵᱚᱦᱚᱜ ᱫᱚ ᱚᱠᱟᱭᱮᱱ ᱛᱟᱭᱟ? ᱱᱚᱣᱟ ᱢᱟ ᱠᱟᱞᱟ ᱫᱚᱛᱚ ᱞᱮᱠᱟᱧ ᱧᱮᱞᱮᱜᱼᱟ᱾ ᱟᱪᱪᱷᱟ ᱵᱟᱹᱵᱩᱨᱟᱭ᱾ ᱦᱮᱸ ᱛᱮᱭᱟ, ᱱᱚᱰᱮ ᱫᱚ ᱪᱮᱫ ᱮᱢ ᱥᱚᱜᱮ ᱟᱠᱟᱱᱟ? ᱟᱨ ᱟᱞᱚᱢ ᱞᱟᱹᱭᱟ, ᱱᱚᱜᱼᱚᱭ ᱛᱤᱧ ᱫᱟᱭ ᱫᱟᱭ ᱵᱟᱢ ᱧᱮᱞᱮᱜᱼᱟ? ᱱᱚᱣᱟ ᱜᱮ ᱱᱚᱛᱮ ᱨᱤᱧ ᱵᱷᱚᱥᱠᱟᱣ ᱦᱚᱴᱚ ᱠᱟᱜ ᱠᱟᱱ ᱛᱟᱦᱮᱱ᱾ ᱟᱫᱚ ᱪᱮᱫ ᱡᱚᱢ ᱛᱮ ᱚᱱᱠᱟ ᱫᱚ ᱞᱟᱡ ᱫᱚᱢ ᱢᱚᱴᱟ ᱟᱠᱟᱫ ᱛᱟᱢᱟ? ᱵᱟᱯᱞᱟ ᱚᱲᱟᱜ ᱨᱮᱱᱟᱜ ᱵᱚᱰᱚᱡ ᱦᱟᱺᱰᱤ ᱧᱩ ᱛᱮᱫᱚ ᱱᱚᱣᱟ ᱫᱚ ᱵᱟᱭ ᱯᱷᱩᱞᱟᱹᱣ ᱟᱠᱟᱱ ᱛᱤᱧᱟ᱾ ᱚ ᱦᱚ, ᱵᱟᱯᱞᱟ ᱚᱲᱟᱜ ᱨᱮᱱᱟᱜ ᱵᱚᱰᱚᱡ ᱦᱟᱺᱰᱤ ᱧᱩ ᱛᱮ᱾ ᱮᱠᱫᱚᱢ᱾ ᱟᱪᱪᱷᱟ, ᱟᱢ ᱢᱤᱫᱴᱤᱡ ᱠᱟᱛᱷᱟ ᱞᱟᱹᱭ ᱢᱮᱥᱮ᱾ ᱚᱠᱟ ᱠᱟᱛᱷᱟᱧ ᱞᱟᱹᱭᱟᱢᱟ ᱢᱟᱥᱮ? ᱟᱢ ᱫᱟᱫᱟ ᱛᱟᱹᱵᱤᱱ ᱢᱤᱫ ᱛᱮᱵᱤᱱ ᱦᱮᱡ ᱮᱱ ᱫᱚ, ᱚᱲᱟᱜ ᱠᱷᱚᱱ ᱵᱤᱱ ᱚᱰᱚᱠ ᱦᱮᱡ ᱮᱱ ᱫᱚ᱾ ᱦᱳᱭ᱾ ᱟᱢ ᱫᱟᱫᱟ ᱚᱠᱟᱭᱮᱱᱟ? ᱤᱧ ᱫᱟᱫᱟ ᱫᱚ ᱮᱱᱮᱡ ᱟᱠᱷᱲᱟ ᱨᱮ ᱴᱟᱢᱟᱠ ᱮ ᱜᱚᱜ ᱟᱠᱟᱫᱼᱟ᱾ ᱴᱟᱢᱟᱠ ᱮ ᱜᱚᱜ ᱟᱠᱟᱫᱼᱟ? ᱦᱳᱭ᱾ ᱜᱚᱴᱟ ᱩᱱᱠᱩ ᱜᱚᱜ ᱠᱚᱲᱟ ᱠᱚ ᱧᱮᱞ ᱠᱮᱫ ᱠᱚᱣᱟ, ᱮᱱᱮᱡ ᱟᱠᱷᱲᱟ ᱠᱚᱨᱮᱧ ᱯᱟᱱᱛᱮ ᱠᱮᱫᱮᱭᱟ, ᱵᱟᱹᱧ ᱧᱟᱢ ᱞᱮᱫᱮᱭᱟ᱾ ᱮᱱᱮᱡ ᱞᱚᱜᱚᱱ ᱞᱟᱹᱭ ᱟᱠᱷᱲᱟ ᱢᱮ, ᱚᱠᱟ ᱟᱠᱟᱫᱮᱭᱟᱢ ᱟᱢ ᱫᱟᱫᱟ? ᱮᱱᱮᱡ ᱟᱠᱷᱲᱟ ᱠᱚᱨᱮᱢ ᱧᱮᱞ ᱠᱮᱫᱮᱭᱟ, ᱵᱟᱢ ᱧᱮᱞ ᱞᱮᱫᱮᱭᱟ? ᱵᱟᱢ ᱧᱟᱢ ᱞᱮᱫᱮᱭᱟ᱾ ᱤᱭᱟᱹ, ᱩᱱᱤ ᱫᱚ, ᱟᱢ ᱫᱟᱫᱟ ᱫᱚᱭ ᱪᱟᱞᱟᱣ ᱮᱱᱟ ᱟᱠᱚ ᱚᱲᱟᱜ᱾ ᱤᱧ ᱫᱟᱫᱟ? ᱮ ᱵᱟᱝᱟ, ᱟᱢ ᱫᱟᱫᱟ ᱫᱚ ᱵᱟᱝᱟ, ᱤᱧ ᱫᱟᱫᱟ᱾ ᱦᱤᱥ, ᱮᱴᱟᱜ ᱞᱮᱠᱟᱧ ᱞᱟᱹᱭ᱾ ᱟᱢ ᱞᱟᱹᱭᱟᱹᱧ ᱢᱮ ᱢᱟᱲᱟᱝ, ᱚᱠᱟᱭᱮᱱᱟᱭ? ᱤᱧ ᱫᱟᱫᱟ ᱫᱚ ᱚᱲᱟᱜ ᱮ ᱪᱟᱞᱟᱣ ᱮᱱᱟ, ᱚᱲᱟᱜ, ᱚᱲᱟᱜ᱾ ᱚᱲᱟᱜ ᱮ ᱪᱟᱞᱟᱣ ᱟᱠᱟᱱᱟ? ᱦᱚᱸ, ᱚᱲᱟᱜ ᱨᱮᱦᱚᱸ ᱵᱟᱹᱱᱩᱜ ᱮᱭᱟ ᱛᱚ? ᱚᱲᱟᱜ ᱨᱮ ᱵᱟᱹᱪᱩᱜ ᱮᱭᱟ᱾ ᱜᱚᱴᱟᱧ ᱯᱟᱱᱛᱮ ᱟᱠᱟᱫᱮ ᱫᱚ᱾ ᱚᱱᱟ ᱮᱲᱮ ᱠᱟᱛᱷᱟ ᱟᱞᱚᱢ ᱞᱟᱹᱭᱟ᱾ ᱟᱢ ᱱᱚᱰᱮ ᱢᱮᱱᱟᱢᱟ ᱢᱟᱱᱮ ᱟᱢ ᱫᱟᱫᱟ ᱱᱤᱭᱟᱹ ᱟᱥᱮ ᱯᱟᱥᱮ ᱨᱮᱜᱮ ᱛᱟᱦᱮᱸ ᱠᱚᱜᱼᱟ᱾ ᱞᱚᱜᱚᱱ ᱞᱟᱹᱭ ᱢᱮ ᱚᱠᱟᱭᱮᱱᱟ? ᱤᱧ ᱫᱟᱫᱟ ᱫᱚ ᱚᱠᱟᱭᱮᱱᱟᱭ ᱟᱫᱚ? ᱦᱮᱸ ᱛᱮᱱᱟ? ᱮᱭ, ᱦᱮᱸ? ᱚᱱᱛᱮ ᱨᱮᱫᱚ ᱚᱠᱚᱭ ᱯᱷᱟᱥᱟᱨ ᱯᱷᱩᱥᱩᱨᱚᱜ ᱠᱟᱱᱟ? ᱚᱠᱚᱭ ᱯᱷᱟᱥᱟᱨ ᱯᱷᱩᱥᱩᱨᱚᱜ ᱠᱟᱱᱟ ᱢᱟᱱᱮ? ᱤᱧ ᱫᱟᱫᱟ ᱫᱚ ᱥᱟᱸᱜᱟᱛ ᱠᱩᱲᱤ ᱟᱹᱜᱩ ᱠᱟᱛᱮ ᱱᱚᱛᱮ ᱨᱮᱫᱚ ᱵᱟᱭ ᱯᱷᱟᱥᱟᱨ ᱯᱷᱩᱥᱩᱨᱚᱜ ᱠᱟᱱᱟ᱾ ᱦᱮᱸ ᱛᱮᱭᱟ, ᱤᱧ ᱫᱚ ᱛᱤᱨᱤᱧ ᱞᱟᱹᱭᱟᱫ ᱢᱮᱭᱟ ᱥᱟᱸᱜᱟᱛ ᱠᱩᱲᱤ ᱚᱠᱟᱨᱮ ᱯᱟᱥᱟᱨ ᱯᱩᱥᱩᱨ? ᱟᱹᱵᱤᱱ ᱫᱚ ᱥᱟᱸᱜᱟᱛ ᱠᱩᱲᱤ ᱟᱹᱜᱩ ᱠᱟᱛᱮ ᱱᱚᱛᱮ ᱨᱮ ᱪᱮᱫ ᱵᱤᱱ ᱪᱟᱹᱞᱩ ᱟᱠᱟᱫᱟ, ᱦᱮᱸ? ᱚᱠᱟᱭᱮᱱᱟ ᱟᱢ ᱫᱟᱫᱟ, ᱚᱠᱟᱭᱮᱱᱟ? ᱦᱮᱸ? ᱚᱠᱟᱭᱮᱱᱟ? ᱦᱮᱸ ᱛᱮᱭᱟ, ᱤᱧ ᱫᱟᱫᱟ ᱵᱤᱥᱚᱭ ᱛᱮ ᱡᱟᱦᱟᱱᱟᱜ ᱤᱧ ᱵᱷᱩᱞᱤᱧ ᱞᱟᱹᱭ ᱠᱮᱫ ᱛᱮ? ᱵᱟᱝ, ᱵᱟᱝᱟ, ᱤᱧ ᱫᱚ ᱴᱷᱤᱠ ᱜᱤᱧ ᱞᱟᱹᱭᱟ᱾ ᱤᱧ ᱫᱟᱫᱟ ᱱᱚᱛᱮ ᱨᱮ ᱵᱟᱭ ᱯᱷᱟᱥᱟᱨ ᱯᱷᱩᱥᱩᱨ ᱴᱷᱤᱠ ᱜᱮᱢ ᱞᱟᱹᱭᱟ, ᱚᱪᱚᱜ ᱢᱮᱥᱮ᱾ ᱦᱮᱸ? ᱦᱮᱞᱮ, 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 ᱦᱮᱞᱮ᱾ ᱮ, ᱚᱱᱛᱮ ᱫᱚ ᱟᱞᱚ ᱛᱟᱢᱟ, ᱜᱟᱭᱟᱝ, ᱵᱟᱝ, ᱟᱭᱟᱝ ᱵᱤᱧ ᱮ ᱥᱚᱜᱟᱜ ᱢᱮᱭᱟ᱾ No, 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 no. ᱦᱮᱸ ᱛᱮ ᱵᱟᱹᱵᱩ ᱨᱮ, ᱟᱢ ᱫᱚ ᱱᱚᱰᱮ ᱵᱟᱝ, ᱫᱮᱞᱟ, ᱫᱮᱞᱟ᱾ ᱦᱮᱸ, ᱫᱮᱞᱟ, ᱫᱮᱞᱟ᱾ ᱦᱟᱯᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱪᱮᱫ ᱠᱟᱛᱷᱟᱧ ᱟᱸᱡᱚᱢ? ᱚᱠᱟ ᱛᱮᱯᱮ ᱜᱚᱦᱚᱲ ᱤᱫᱤᱭᱮ ᱠᱟᱱᱟ ᱱᱩᱭ ᱫᱚ? ᱚᱠᱟᱛᱮ ᱜᱚᱦᱚᱲ ᱤᱫᱤᱧ ᱠᱟᱱᱟᱭ ᱚᱠᱚᱭ? ᱟᱞᱮ ᱚᱲᱟᱜ ᱨᱤᱱᱤᱡ ᱵᱟᱹᱦᱩ ᱠᱩᱲᱤ ᱠᱟᱱᱟᱭ, ᱵᱩᱡᱷᱟᱹᱣ? ᱦᱮᱸ, ᱟᱯᱮ ᱚᱲᱟᱜ ᱨᱤᱱᱤᱡ ᱟᱞᱮ ᱚᱲᱟᱜ ᱨᱤᱱᱤᱡ ᱵᱟᱹᱦᱩ ᱠᱩᱲᱤ ᱮᱱᱟᱝ ᱩᱛᱩᱧ ᱡᱚᱢ ᱪᱟᱵᱟ ᱞᱮᱫ ᱛᱮ ᱟᱫᱚᱭ ᱨᱟᱹᱜᱤ ᱟᱠᱟᱱᱟᱭ᱾ ᱦᱮᱸ ᱛᱮᱭᱟ, ᱤᱧ ᱫᱚ ᱟᱯᱮ ᱚᱲᱟᱜ ᱨᱤᱱᱤᱡ ᱵᱟᱹᱦᱩ ᱠᱩᱲᱤ ᱦᱩᱭᱮᱱᱟ᱾ ᱦᱳᱭ᱾ ᱪᱤᱠᱟᱹᱛᱮ? ᱪᱤᱠᱟᱹᱛᱮ ᱫᱟᱠᱟ ᱠᱚᱢ ᱮᱢᱟᱹᱧ ᱠᱟᱱ ᱫᱚ? ᱫᱟᱠᱟ ᱠᱚᱧ ᱮᱢᱟᱢ ᱠᱟᱱᱟ? ᱦᱳᱭ᱾ ᱫᱟᱠᱟ ᱥᱟᱶᱛᱮ ᱡᱚᱛᱚᱣᱟᱜ ᱤᱧ ᱮᱢᱟᱢ ᱠᱟᱱᱟ, ᱤᱧ ᱫᱚ ᱟᱢ ᱵᱟᱹᱦᱩ ᱠᱟᱹᱱᱟᱹᱧ, ᱵᱟᱢ ᱴᱷᱤᱠᱟᱹᱧ ᱠᱟᱱᱟ? ᱮ ᱥᱟᱸᱜᱟᱛ, ᱱᱮᱛᱟᱨ ᱢᱟ ᱡᱟᱦᱟᱸᱭ ᱦᱚᱸᱠᱚ ᱞᱟᱹᱭᱮᱜᱼᱟ ᱤᱧ ᱵᱟᱹᱦᱩ ᱵᱩᱡᱷᱟᱹᱣ᱾ ᱚᱠᱟ ᱞᱮᱠᱟ ᱥᱟᱸᱜᱟᱛ? ᱚᱠᱟ ᱞᱮᱠᱟ ᱛᱚ ᱟᱨ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱭ ᱜᱮᱠᱚ ᱞᱟᱹᱭᱮᱜᱼᱟ ᱤᱧ ᱫᱚ ᱟᱢ ᱵᱟᱹᱦᱩ ᱠᱟᱹᱱᱟᱹᱧ᱾ ᱠᱚᱲᱟ ᱛᱤᱧ ᱪᱚᱨᱚᱠ ᱜᱮᱭᱟ ᱥᱮ, ᱦᱮᱱᱰᱥᱚᱢ ᱜᱤᱭᱟᱹᱧ ᱥᱮ, ᱦᱳᱭ, ᱦᱤᱨᱳ ᱠᱚᱲᱟ᱾ ᱯᱩᱨᱟᱹ ᱦᱤᱨᱳ ᱠᱚᱲᱟ᱾ ᱟᱫᱚ ᱚᱱᱟ ᱨᱮᱜᱮ ᱡᱟᱦᱟᱸᱭ ᱜᱮᱠᱚ ᱞᱟᱹᱭᱮᱜᱼᱟ ᱟᱢ ᱵᱟᱹᱦᱩ ᱠᱟᱹᱱᱟᱹᱧ᱾ ᱟᱡ ᱡᱟᱢᱟᱭ ᱦᱚᱸ ᱯᱟᱞᱮ ᱤᱧ ᱞᱮᱠᱟᱭ ᱧᱮᱞᱚᱜ ᱠᱟᱱᱟ᱾ ᱮᱭ! ᱚᱨᱮ ᱵᱤᱱᱫᱟᱹ ᱥᱟᱸᱜᱟᱛ᱾ ᱦᱮᱸ? ᱱᱚᱰᱮ ᱪᱮᱫ ᱮᱢ ᱞᱟᱹᱭᱟ ᱢᱟᱥᱮ? ᱤᱧ ᱫᱚ ᱵᱟᱹᱧ ᱵᱟᱯᱞᱟ ᱠᱟᱱᱟ, ᱰᱟᱺᱜᱩᱣᱟᱹ ᱠᱚᱲᱟᱢ ᱫᱚᱥᱚᱜ ᱠᱟᱱᱟ ᱵᱟᱯᱞᱟ ᱠᱚᱲᱟ ᱦᱩᱭ ᱠᱟᱛᱮ, ᱦᱮᱸ? ᱵᱟᱝᱟ, ᱚᱱᱠᱟ ᱠᱟᱛᱷᱟ ᱫᱚ᱾ ᱚᱱᱠᱟ ᱠᱟᱛᱷᱟ ᱫᱚ ᱚᱱᱠᱟ ᱵᱟᱝᱟ᱾ ᱠᱟᱛᱷᱟ ᱫᱚ ᱵᱟᱝᱟ᱾ ᱦᱟᱯᱮ, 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 ᱦᱟᱯᱮ᱾ ᱭᱟ, ᱠᱟᱞᱟ, ᱠᱟᱞᱟᱭᱟ᱾ ᱴᱷᱤᱠ ᱚᱠᱛᱚ ᱨᱮᱢ ᱥᱮᱴᱮᱨᱮᱱ ᱠᱷᱟᱹᱛᱤᱨ, ᱵᱟᱠᱷᱟᱡ ᱭᱟ ᱱᱚᱣᱟ ᱩᱵ ᱫᱚ ᱡᱚᱛᱚ ᱯᱩᱴᱩᱨ ᱯᱷᱟᱨᱪᱟ ᱠᱚᱜᱼᱟ᱾ ᱯᱩᱴᱩᱨ ᱯᱷᱟᱨᱪᱟ ᱠᱚᱜᱼᱟ ᱥᱮ? ᱥᱟᱸᱜᱟᱛ, ᱟᱹᱵᱤᱱ ᱫᱚᱵᱤᱱ ᱵᱟᱯᱞᱟ ᱜᱮᱭᱟ ᱵᱟ? ᱢᱟᱲᱟᱝ ᱛᱚ ᱵᱟᱹᱵᱤᱱ ᱞᱟᱹᱭ ᱫᱟᱲᱮ ᱟᱹᱫᱤᱧᱟ᱾ ᱱᱤᱭᱟᱹ ᱛᱮ ᱚᱱᱟ ᱦᱤᱨᱚᱢ ᱪᱮᱛᱟᱱ ᱨᱮ ᱤᱫᱤ ᱠᱟᱛᱮ ᱤᱧᱟᱹᱜ ᱞᱟᱭᱤᱯᱷ ᱜᱮᱵᱤᱱ ᱵᱚᱨᱵᱟᱫ ᱠᱮᱫ ᱛᱤᱧᱟ ᱦᱩᱱᱟᱹᱝ᱾ ᱱᱩᱭ ᱜᱮᱥᱮ ᱵᱟᱯᱞᱟ ᱦᱟᱭ ᱥᱟᱸᱜᱟᱛ, ᱤᱧ ᱢᱟ ᱯᱤᱭᱳᱨ ᱰᱟᱺᱜᱩᱣᱟᱹ ᱫᱚ᱾ ᱛᱷᱤᱨᱚᱜ ᱢᱮ᱾ ᱪᱤᱠᱟᱹᱧ ᱵᱟᱲᱟᱭᱟ ᱟᱢᱮᱢ ᱵᱟᱯᱞᱟ ᱜᱮᱭᱟ ᱥᱮ ᱰᱟᱺᱜᱩᱣᱟᱹ ᱜᱮᱭᱟ ᱢᱮᱱᱛᱮ? ᱦᱮᱸ? ᱟᱫᱷᱟᱨ ᱠᱟᱨᱰ ᱫᱮᱠᱷᱟᱣ ᱢᱮ ᱞᱚᱜᱚᱱ᱾ ᱟᱫᱷᱟᱨ ᱠᱟᱨᱰ? ᱟᱫᱷᱟᱨ ᱠᱟᱨᱰ ᱢᱟ ᱵᱟᱹᱧ ᱟᱹᱜᱩ ᱟᱠᱟᱫ, ᱠᱷᱟᱹᱞᱤ ᱵᱷᱳᱴᱟᱨ ᱯᱷᱳᱴᱳ ᱢᱤᱫᱴᱟᱝ ᱢᱮᱱᱟᱜᱼᱟ᱾ ᱟᱪᱪᱷᱟ ᱥᱟᱸᱜᱟᱛ, ᱟᱫᱷᱟᱨ ᱠᱟᱨᱰ ᱧᱮᱞ ᱞᱮᱠᱷᱟᱱ ᱵᱟᱯᱞᱟ ᱠᱚᱲᱟ ᱫᱚᱠᱚ ᱴᱷᱤᱠᱟᱹᱜ ᱛᱮ? ᱟᱫᱷᱟᱨ ᱠᱟᱨᱰ ᱫᱚ ᱵᱟᱝᱟ, ᱨᱮᱥᱚᱱ ᱠᱟᱨᱰ ᱨᱮ᱾ ᱚᱱᱟ ᱨᱮᱥᱚᱱ ᱠᱟᱨᱰ ᱫᱚ ᱢᱮᱱᱟᱜ ᱫᱚ ᱢᱮᱱᱟᱜ ᱜᱮᱭᱟ᱾ ᱟᱞᱮ ᱚᱲᱟᱜ ᱪᱚᱞ ᱞᱟᱝ ᱪᱟᱞᱟᱜᱼᱟ, ᱤᱧ ᱱᱟᱦᱟᱜ ᱚᱸᱰᱮᱧ ᱫᱮᱠᱷᱟᱣ ᱟᱢᱟ᱾ ᱟᱲᱟᱜ ᱢᱮ, ᱪᱷᱤ᱾ ᱮ, ᱥᱟᱸᱜᱟᱛ, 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 ᱦᱟᱯᱮ, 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 ᱦᱟᱯᱮ᱾ ᱠᱟᱛᱷᱟ ᱠᱟᱹᱴᱤᱡ ᱟᱸᱡᱚᱢ ᱧᱚᱜ, ᱠᱟᱛᱷᱟ ᱠᱟᱹᱴᱤᱡ ᱟᱸᱡᱚᱢ ᱧᱚᱜ᱾ ᱤᱧ ᱫᱚ ᱟᱢᱤᱡ ᱪᱤᱞᱤᱧ ᱦᱩᱭᱩᱜᱼᱟ? ᱵᱟ, ᱥᱟᱸᱜᱟᱛ ᱥᱮᱴᱤᱝ, ᱵᱟ, ᱥᱮᱴᱤᱝ, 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 ᱥᱮᱴᱤᱝ᱾ ᱪᱷᱤ᱾ ᱦᱟᱯᱮ, ᱱᱩᱭ ᱠᱟᱹᱴᱤᱡ ᱤᱧ ᱠᱩᱞᱤ ᱧᱚᱜ ᱞᱮᱜᱮ᱾ ᱦᱮᱸ, ᱠᱩᱞᱤ? ᱟᱢ ᱫᱚᱞᱟᱝ ᱵᱟᱹᱜᱤᱭᱟ᱾ ᱭᱟ, ᱛᱤ ᱚᱨ ᱢᱮ, ᱭᱟ, ᱛᱤ ᱚᱨ ᱢᱮ, ᱛᱤ, ᱛᱤ ᱨᱟᱹᱯᱩᱫ ᱮᱱᱟ᱾ ᱛᱤ ᱨᱟᱹᱯᱩᱫ᱾ ᱦᱟᱯᱮ, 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 ᱛᱤᱸᱜᱩ ᱠᱚᱜ ᱢᱮ᱾ ᱜᱟᱱ ᱮᱱᱟ? ᱦᱮᱸ? ᱜᱟᱱ ᱟᱠᱟᱱᱟ᱾ ᱤᱭᱟᱹ, ᱢᱤᱫᱴᱟᱝ ᱠᱟᱛᱷᱟ ᱟᱸᱡᱚᱢ ᱢᱮ᱾ ᱚᱠᱟ ᱠᱟᱛᱷᱟ? ᱭᱟ, ᱵᱟᱯᱞᱟ ᱠᱚᱲᱟ ᱦᱩᱭ ᱟᱛᱮᱫ, ᱦᱳᱭ᱾ ᱰᱟᱺᱜᱩᱣᱟᱹ ᱠᱚᱲᱟᱧ ᱞᱟᱹᱭᱩᱜ ᱠᱟᱱ ᱛᱟᱦᱮᱸᱜᱼᱟ᱾ ᱢᱚᱱᱮ ᱢᱚᱱᱮᱛᱮ ᱟᱹᱰᱤ ᱪᱟᱞᱟᱠᱤᱧ ᱵᱷᱟᱹᱵᱤᱜ ᱠᱟᱱ ᱛᱟᱦᱮᱸ ᱫᱚ᱾ ᱥᱟᱹᱨᱤ ᱠᱟᱛᱷᱟ ᱫᱚ ᱵᱟᱝ ᱩᱠᱩᱱᱟ᱾ ᱵᱟᱭ ᱩᱠᱩ ᱞᱮᱱᱟ ᱥᱮ? ᱵᱟᱭ ᱩᱠᱩ ᱞᱮᱱᱟ᱾ ᱭᱟ, ᱤᱧᱟᱜ ᱥᱤᱪᱩᱭᱮᱥᱚᱱ ᱢᱟᱢ ᱧᱮᱞ ᱞᱮᱜᱼᱟ᱾ ᱦᱮᱸ᱾ ᱥᱟᱞᱟ ᱯᱤᱭᱳᱨ ᱰᱟᱺᱜᱩᱣᱟᱹ ᱠᱚᱲᱟ ᱠᱟᱛᱮ ᱥᱟᱸᱜᱟᱛ ᱠᱩᱲᱤ ᱚᱠᱟ ᱞᱮᱠᱟ ᱚᱫᱷᱟᱣ ᱦᱚᱴᱚ ᱠᱟᱹᱫᱤᱧᱟ᱾ ᱦᱳᱭ, ᱦᱳᱭ᱾ ᱭᱟ, ᱢᱚᱴᱮᱭᱟ ᱵᱟᱭ ᱯᱟᱹᱛᱭᱟᱹᱣ ᱞᱮᱱ ᱫᱮᱭᱟ ᱱᱩᱭ ᱠᱩᱲᱤ ᱢᱟ᱾ ᱛᱚᱵᱮ ᱯᱷᱟᱭᱱᱟᱞ ᱱᱤᱱᱟᱹᱜ ᱠᱟᱛᱷᱟ ᱵᱩᱡᱷᱟᱹᱣᱮᱱᱟ, ᱱᱟᱦᱟᱜ ᱡᱩᱜᱽ ᱨᱮᱫᱚ ᱥᱟᱹᱨᱤ ᱠᱟᱛᱷᱟ ᱫᱚ ᱛᱤᱥ ᱨᱮᱦᱚᱸ ᱩᱠᱩ ᱵᱟᱭ ᱛᱟᱦᱮᱱᱟ᱾